ᱫᱩᱞᱟᱹᱲᱤ ᱟᱨ ᱵᱚᱭᱦᱟ ᱟᱨ ᱢᱤᱥᱨᱟ ᱠᱚ ᱡᱚᱛᱚ ᱠᱚ ᱤᱧ ᱯᱟᱥᱴᱟ ᱠᱷᱚᱱ ᱫᱩᱞᱟᱹᱲ ᱡᱤᱥᱩ ᱧᱩᱛᱩᱢ ᱛᱮ ᱡᱚᱦᱟᱨ᱾ ᱛᱚ ᱛᱮᱦᱮᱧ ᱟᱯᱮ ᱠᱚ ᱛᱟᱞᱟᱛᱮ ᱱᱚᱣᱟ ᱵᱷᱤᱰᱤᱭᱳ ᱞᱮ ᱟᱹᱜᱩ ᱠᱟᱜᱼᱟ᱾ ᱛᱚ ᱟᱞᱮ ᱫᱚ ᱪᱤᱱᱤ ᱵᱟᱡᱟᱨ ᱞᱮ ᱦᱮᱡ ᱟᱠᱟᱱᱟ᱾ ᱛᱚ ᱪᱤᱱᱤ ᱵᱟᱡᱟᱨ ᱞᱮ ᱦᱮᱡ ᱟᱠᱟᱱᱟ ᱛᱮᱦᱮᱧ, ᱱᱚᱣᱟ ᱪᱤᱱᱤ ᱵᱟᱡᱟᱨ ᱨᱮ ᱢᱤᱫᱴᱟᱝ ᱪᱚᱨᱪ ᱞᱮ ᱦᱮᱡ ᱟᱠᱟᱱᱟ᱾ ᱛᱚ ᱧᱮᱞ ᱫᱟᱲᱮᱭᱟᱜ ᱠᱟᱱ ᱜᱮᱭᱟ ᱯᱮ᱾ ᱧᱮᱞ ᱫᱟᱲᱮᱭᱟᱜ ᱠᱟᱱ ᱜᱮᱭᱟ ᱯᱮ, ᱱᱚᱰᱮ ᱫᱚ ᱢᱤᱫᱴᱟᱝ ᱢᱤᱴᱤᱝ ᱯᱨᱳᱜᱨᱟᱢ ᱦᱩᱭᱩᱜ ᱠᱟᱱᱟ᱾ ᱛᱚ ᱛᱮᱦᱮᱧ ᱫᱚ ᱚᱱᱠᱟ ᱜᱤᱫᱽᱨᱟᱹ ᱠᱚᱣᱟᱜ ᱜᱮ ᱦᱩᱭᱩᱜ ᱠᱟᱱᱟ᱾ ᱛᱚ ᱜᱟᱯᱟ ᱠᱚᱨᱮ ᱠᱷᱚᱱ ᱫᱚ ᱢᱟᱲᱟᱝ ᱥᱮᱬᱟ ᱠᱚᱣᱟᱜ ᱱᱟᱜ ᱦᱩᱭᱩᱜᱼᱟ ᱯᱟᱞᱮ, ᱛᱚ ᱢᱮᱱᱮᱫ ᱛᱟᱦᱮᱸᱫ ᱫᱚ ᱥᱳᱢᱵᱟᱨ ᱦᱟᱹᱵᱤᱡ ᱠᱚ ᱢᱮᱱᱮᱫᱼᱟ᱾ ᱛᱚ ᱛᱮᱦᱮᱧ ᱟᱞᱮ ᱟᱫᱷᱟᱱ ᱠᱚᱫᱚ ᱠᱟᱹᱢᱤ ᱞᱮ ᱦᱮᱡ ᱟᱠᱟᱱᱟ, ᱛᱚ ᱱᱚᱰᱮ ᱟᱫᱷᱟᱱ ᱠᱚᱫᱚ ᱱᱟᱭᱤᱴ ᱞᱮ ᱰᱤᱭᱩᱴᱤ ᱠᱟᱱᱟ ᱟᱨ ᱟᱫᱷᱟᱱ ᱠᱚᱫᱚ ᱰᱮ᱾ ᱛᱚ ᱚᱱᱠᱟᱜᱮ ᱠᱤᱪᱷᱩ ᱥᱚᱢᱚᱭ ᱞᱟᱹᱜᱤᱫ ᱱᱚᱰᱮ ᱯᱨᱚᱵᱷᱩ ᱴᱷᱮᱱ ᱢᱟᱱᱮ ᱨᱟᱹᱥᱠᱟᱹ ᱟᱨ ᱯᱨᱚᱵᱷᱩ ᱥᱟᱨᱦᱟᱣ ᱢᱮᱱᱛᱮ ᱞᱮ ᱦᱮᱡ ᱟᱠᱟᱱᱟ᱾ ᱛᱚ ᱚᱱᱟ ᱤᱫᱤ ᱠᱟᱛᱮ ᱟᱞᱮ ᱞᱮ ᱥᱟᱱᱟ ᱠᱮᱜᱼᱟ, ᱟᱞᱮ ᱥᱟᱱᱟ ᱵᱟᱝ, ᱯᱨᱚᱵᱷᱩ ᱥᱟᱱᱟ ᱱᱚᱣᱟ ᱦᱩᱭᱱᱟ ᱡᱮ ᱟᱞᱮ ᱞᱮ ᱧᱮᱞ ᱠᱮᱜᱼᱟ ᱞᱮ, ᱟᱞᱮ ᱯᱨᱚᱵᱷᱩ ᱞᱮ ᱥᱮᱵᱟ ᱥᱟᱨᱦᱟᱣ ᱠᱮᱫᱟ, ᱢᱮᱱᱠᱷᱟᱱ ᱟᱯᱮ ᱦᱚᱸ ᱠᱤᱪᱷᱩ ᱞᱟᱹᱭ ᱟᱯᱮᱭᱟ ᱢᱮᱱᱛᱮ ᱟᱞᱮᱭᱟᱜ ᱥᱟᱱᱟ ᱟᱨ ᱤᱥᱚᱨᱟᱜ ᱥᱟᱱᱟ ᱦᱚᱸ ᱱᱚᱣᱟ ᱠᱟᱱ ᱜᱮᱭᱟ᱾ ᱚᱱᱟ ᱢᱮᱱᱛᱮ ᱟᱯᱮ ᱠᱚ ᱛᱟᱞᱟᱛᱮ ᱠᱤᱪᱷᱩ ᱠᱟᱛᱷᱟ ᱞᱮ ᱟᱹᱜᱩ ᱟᱠᱟᱫᱼᱟ᱾ ᱛᱚ ᱟᱸᱡᱚᱢ ᱫᱟᱲᱮᱭᱟᱜ ᱵᱚᱱ, ᱚᱱᱟ ᱟᱸᱡᱚᱢ ᱠᱟᱛᱮ ᱯᱨᱚᱵᱷᱩ ᱵᱚᱱ ᱵᱟᱲᱟᱭᱟ ᱡᱚᱛᱚ ᱠᱚᱜᱮ᱾ ᱟᱞᱮ ᱦᱚᱸ ᱚᱱᱠᱟ ᱜᱮ ᱟᱭᱢᱟ ᱞᱮᱠᱟᱱ ᱵᱟᱹᱲᱤᱡ ᱟᱨ ᱫᱩᱠ ᱨᱮᱞᱮ ᱛᱟᱦᱮᱸ ᱠᱟᱱᱟ, ᱢᱮᱱᱠᱷᱟᱱ ᱯᱨᱚᱵᱷᱩ ᱵᱟᱞᱮ ᱵᱟᱲᱟᱭ ᱞᱮᱱ ᱛᱟᱦᱮᱸᱫ᱾ ᱢᱮᱱᱠᱷᱟᱱ ᱯᱨᱚᱵᱷᱩ ᱡᱤᱥᱩ ᱢᱟᱹᱥᱤ ᱛᱮᱦᱮᱧ ᱟᱞᱮ ᱞᱮ ᱵᱟᱲᱟᱭ ᱠᱮᱫᱮᱭᱟ ᱡᱮ ᱟᱡᱟᱜ ᱦᱚᱛᱮᱛᱮ ᱟᱞᱮ ᱫᱮᱞᱟ ᱠᱮᱫ ᱞᱮᱭᱟ, ᱚᱱᱠᱟ ᱜᱮ ᱟᱯᱮ ᱦᱚᱸᱭ ᱫᱮᱞᱟ ᱯᱮ ᱡᱩᱫᱤ ᱢᱚᱱᱮ ᱯᱮ ᱟᱹᱪᱩᱨᱟ᱾ ᱛᱚ ᱛᱮᱦᱮᱧ ᱤᱧ ᱢᱤᱫ ᱵᱟᱨ ᱯᱚᱫ ᱠᱟᱛᱷᱟ ᱟᱯᱮ ᱴᱷᱮᱱᱤᱧ ᱥᱚᱫᱚᱨᱟ, ᱡᱟᱦᱟᱸ ᱯᱨᱚᱛᱷᱚᱢ ᱨᱮ ᱯᱟᱲᱦᱟᱣ ᱦᱚᱸᱞᱮ ᱯᱟᱲᱦᱟᱣ ᱞᱮᱫ ᱛᱟᱦᱮᱸᱫ᱾ ᱛᱚ ᱡᱟᱦᱟᱸ ᱠᱤ ᱢᱟᱛᱷᱤ 11 ᱨᱮᱱᱟᱜ 28 ᱨᱮ ᱡᱟᱦᱟᱸᱭ ᱢᱮᱱᱟ, "ᱫᱮᱞᱟ ᱤᱧ ᱴᱷᱮᱱ ᱦᱤᱡᱩᱜ ᱯᱮ, ᱟᱯᱮ ᱡᱚᱛᱚ ᱞᱟᱸᱜᱟ ᱟᱨ ᱵᱚᱡᱷᱟ ᱛᱮ ᱛᱮᱱ ᱟᱠᱟᱱ ᱯᱮ, ᱤᱧ ᱜᱤᱧ ᱡᱤᱨᱟᱹᱣ ᱦᱚᱪᱚ ᱯᱮᱭᱟ᱾ ᱤᱧᱟᱹᱜ ᱟᱨᱟᱬ ᱜᱚᱜ ᱛᱤᱧ ᱯᱮ ᱟᱨ ᱤᱧ ᱴᱷᱮᱱ ᱪᱮᱫ ᱡᱚᱝ ᱯᱮ, ᱮᱱᱛᱮ ᱢᱟᱹᱦᱤᱨ ᱟᱨ ᱢᱚᱱ ᱨᱤᱧ ᱱᱤᱫᱷᱟᱹᱱ ᱜᱮᱭᱟ, ᱟᱯᱮ ᱪᱮᱫ ᱞᱟᱹᱜᱤᱫ ᱯᱮ ᱡᱤᱨᱟᱹᱣ ᱯᱮ ᱧᱟᱢᱟ?" ᱛᱚ ᱟᱵᱚᱣᱟᱜ ᱡᱤᱣᱤ ᱨᱮ ᱱᱤᱛᱚᱜ ᱫᱷᱟᱹᱵᱤᱡ ᱛᱮ ᱡᱤᱨᱟᱹᱣ ᱫᱚ ᱵᱟᱹᱱᱩᱜ ᱠᱟᱜᱼᱟ᱾ ᱥᱩᱠ ᱟᱨ ᱥᱟᱱᱛᱤ ᱨᱮ ᱢᱮᱱᱟᱜ ᱠᱟᱜᱼᱟ, ᱚᱸᱰᱮ ᱴᱟᱠᱟ ᱯᱩᱭᱥᱟᱹ ᱫᱷᱚᱱ ᱫᱩᱞᱟᱹᱲ ᱢᱮᱱᱟᱜ ᱠᱟᱜᱼᱟ, ᱢᱮᱱᱠᱷᱟᱱ ᱚᱱᱟ ᱫᱩᱞᱟᱹᱲ ᱵᱟᱹᱱᱩᱜ ᱠᱟᱜᱼᱟ ᱡᱟᱦᱟᱸ ᱫᱩᱞᱟᱹᱲ ᱟᱵᱚ ᱥᱟᱱᱛᱤ ᱵᱚ ᱛᱟᱦᱮᱸ ᱫᱟᱲᱮᱭᱟᱜᱼᱟ, ᱯᱚᱨᱤᱵᱟᱨ ᱥᱟᱱᱛᱤ ᱨᱮ ᱛᱟᱦᱮᱸ ᱫᱟᱲᱮᱭᱟᱜᱼᱟ᱾ ᱛᱚ ᱚᱱᱟ ᱫᱩᱞᱟᱹᱲ ᱟᱵᱚ ᱛᱟᱞᱟᱨᱮ ᱵᱟᱹᱱᱩᱜ ᱠᱟᱜᱼᱟ, ᱚᱱᱟ ᱥᱟᱱᱛᱤ ᱟᱵᱚ ᱛᱟᱞᱟᱨᱮ ᱵᱟᱹᱱᱩᱜ ᱠᱟᱜᱼᱟ᱾ ᱛᱮᱦᱮᱧ ᱧᱮᱞᱚᱜ ᱠᱟᱱ ᱫᱩᱞᱟᱹᱲ ᱜᱮ ᱟᱵᱚ ᱫᱚ ᱯᱟᱱᱛᱮ ᱵᱟᱲᱟᱭᱮᱫ ᱫᱷᱟᱹᱨᱛᱤ᱾ ᱦᱮᱸ ᱪᱮ ᱵᱟᱝ ᱵᱚᱭᱦᱟ, ᱫᱩᱞᱟᱹᱲᱤ ᱵᱚᱭᱦᱟ ᱟᱨ ᱢᱤᱥᱨᱟ? ᱛᱚ ᱛᱮᱦᱮᱧ ᱵᱟᱲᱟᱭ ᱞᱟᱹᱜᱤᱫ ᱪᱮᱥᱴᱟᱭ ᱵᱚᱱ, ᱤᱧ ᱪᱮᱫ ᱠᱷᱟᱹᱛᱤᱨ ᱢᱮᱱᱟᱜ ᱠᱟᱫᱤᱧ ᱱᱚᱣᱟ ᱫᱷᱟᱹᱨᱛᱤ ᱨᱮ᱾ ᱛᱚ ᱚᱸᱰᱮ ᱢᱮᱱ ᱠᱮᱜᱼᱟ, "ᱫᱮᱞᱟ ᱦᱤᱡᱩᱜ ᱯᱮ ᱡᱚᱛᱚ, ᱟᱯᱮ ᱡᱚᱛᱚ ᱞᱟᱸᱜᱟ ᱵᱚᱡᱷᱟ ᱛᱮ ᱛᱮᱱ ᱟᱠᱟᱱ ᱯᱮ᱾" ᱡᱟᱦᱟᱸ ᱠᱤ ᱚᱱᱟ ᱠᱟᱛᱷᱟᱭ ᱢᱮᱱᱮᱜᱼᱟ, ᱤᱧᱟᱹᱜ ᱵᱚᱡᱷᱟ ᱫᱚ ᱵᱟᱝ ᱦᱟᱢᱟᱞᱟ, ᱵᱟᱝ ᱨᱟᱣᱟᱞ ᱜᱮᱭᱟ ᱢᱮᱱᱛᱮ ᱢᱮᱱᱮᱜᱼᱟ᱾ ᱛᱚ ᱚᱱᱟ ᱨᱟᱣᱟᱞ ᱜᱮᱭᱟ ᱢᱮᱱᱛᱮ ᱢᱮᱱᱮᱜᱼᱟ, ᱛᱚ ᱤᱥᱚᱨᱟᱜ ᱚᱱᱟ ᱵᱚᱡᱷᱟ ᱫᱚ ᱪᱮᱫ ᱠᱟᱱᱟ? ᱴᱷᱤᱠ ᱜᱮᱭᱟ? ᱡᱟᱦᱟᱸ ᱢᱮᱱᱮᱜᱼᱟ, ᱤᱧᱟᱹᱜ ᱵᱚᱡᱷᱟ ᱫᱚ ᱵᱟᱝ ᱦᱟᱢᱟᱞᱟ, ᱚᱱᱟ ᱵᱚᱡᱷᱟ ᱫᱚ ᱪᱮᱫ ᱠᱟᱱᱟ? ᱴᱷᱤᱠ ᱜᱮᱭᱟ, ᱚᱱᱟ ᱵᱚᱡᱷᱟ ᱫᱚ ᱢᱟᱱᱮ ᱩᱱᱟᱹᱜ ᱫᱚ ᱵᱟᱝ ᱠᱚᱥᱴᱚᱜᱼᱟ᱾ ᱛᱚ ᱯᱟᱲᱦᱟᱣ ᱞᱮᱠᱷᱟᱱ ᱵᱟᱲᱟᱭ ᱫᱟᱲᱮᱭᱟᱜᱼᱟ ᱵᱚᱱ᱾ ᱯᱨᱚᱛᱷᱚᱢ ᱡᱚᱦᱚᱱ 5 ᱨᱮᱱᱟᱜ 3᱾ ᱯᱨᱚᱛᱷᱚᱢ ᱡᱚᱦᱚᱱ᱾ ᱛᱮᱦᱮᱧ ᱵᱟᱲᱟᱭ ᱫᱟᱲᱮᱭᱟᱜ ᱵᱚᱱ ᱯᱨᱚᱵᱷᱩᱣᱟᱜ ᱚᱱᱟ ᱡᱟᱦᱟᱸ ᱠᱚ ᱢᱮᱱᱟ, ᱤᱧᱟᱹᱜ ᱵᱳᱡᱷᱟ ᱫᱚ ᱵᱟᱝ ᱦᱟᱢᱟᱞᱟ, ᱨᱟᱣᱟᱞ ᱜᱮ ᱢᱮᱱᱛᱮ ᱢᱮᱱᱟᱜᱼᱟ᱾ ᱛᱚ ᱚᱱᱟ